ᱟᱥᱚᱞᱮ ᱵᱟᱝᱞᱟᱫᱮᱥᱤ ᱱᱚᱰᱮ ᱫᱟᱞ ᱠᱟᱛᱮ ᱮ ᱪᱟᱞᱟᱣ ᱫᱟᱭ, ᱡᱮ ᱢᱤᱫᱴᱮᱱ ᱟᱵᱚ ᱥᱟᱱᱛᱟᱲ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱧᱮᱞ ᱫᱟ ᱟᱯᱮ ᱟᱹᱫᱤᱵᱟᱹᱥᱤ ᱪᱮᱫ ᱯᱮ ᱪᱤᱠᱟᱹ ᱫᱟᱲᱮᱭᱟᱜᱼᱟ? ᱢᱟᱱᱮ ᱫᱟᱞ ᱠᱟᱛᱮ ᱪᱟᱞᱟᱣ ᱱᱟᱭ, ᱚᱯᱚᱢᱟᱱ ᱠᱟᱛᱮ᱾ ᱮᱴᱟᱜ ᱫᱤᱥᱚᱢ ᱠᱷᱚᱱ ᱦᱮᱡ ᱠᱟᱛᱮ ᱟᱯᱮ ᱱᱤᱭᱟᱹ ᱫᱤᱥᱚᱢ ᱨᱮ ᱪᱟᱹᱠᱨᱤ ᱯᱮ ᱟᱹᱫᱟᱹᱭ ᱫᱟ, ᱟᱞᱮ ᱫᱚ ᱵᱟᱞᱮ ᱧᱟᱢ ᱫᱟ᱾ ᱟᱸᱡᱚᱢ ᱠᱮᱫᱟ ᱯᱮ ᱱᱩᱭ ᱥᱟᱱᱛᱟᱲ ᱜᱚᱜᱚ ᱦᱚᱲᱟᱜ ᱠᱟᱛᱷᱟ, ᱟᱨ ᱟᱡ ᱡᱟᱦᱟᱸ ᱞᱮᱠᱟᱭ ᱞᱟᱹᱭᱫᱟ ᱡᱮ ᱤᱧ ᱫᱟᱞ ᱠᱤᱫᱤᱧᱟᱹᱭ ᱢᱤᱫ ᱦᱚᱲ᱾ ᱟᱨ ᱱᱩᱭ ᱜᱚᱜᱚ ᱦᱚᱲ ᱡᱟᱦᱟᱸᱭ ᱢᱮᱱᱟᱭᱟ, ᱱᱩᱭ ᱜᱚᱜᱚ ᱦᱚᱲ ᱢᱟᱨᱟᱝ ᱢᱤᱫᱴᱟᱝ ᱚᱵᱷᱤᱡᱳᱜᱽ ᱨᱟᱠᱟᱵ ᱠᱟᱫᱟᱭ, ᱡᱟᱦᱟᱸᱭ ᱫᱟᱞ ᱠᱟᱫᱮᱭᱟᱭ ᱩᱱᱤ ᱫᱚ ᱵᱟᱝᱞᱟᱫᱮᱥᱤ ᱠᱟᱱᱟᱭ᱾ ᱦᱩᱜᱽᱞᱤ ᱨᱮ ᱢᱤᱫ ᱥᱟᱱᱛᱟᱲ ᱵᱤᱮᱞᱳ ᱦᱩᱢᱠᱤ᱾ ᱥᱟᱱᱛᱟᱲ ᱜᱚᱜᱚ ᱦᱚᱲ ᱫᱟᱞ ᱨᱮᱱᱟᱜ ᱚᱵᱷᱤᱡᱳᱜᱽ᱾ ᱚᱵᱷᱤᱡᱳᱜᱽ ᱟᱵᱫᱩᱞ ᱨᱚᱦᱤᱢ ᱜᱟᱡᱤ ᱪᱮᱛᱟᱱ ᱨᱮ᱾ ᱩᱱᱤ ᱫᱚ ᱵᱟᱝᱞᱟᱫᱮᱥᱤ ᱠᱟᱱᱟᱭ ᱢᱮᱱᱛᱮ ᱚᱵᱷᱤᱡᱳᱜᱽ᱾ ᱵᱟᱝᱜᱟᱞ ᱯᱚᱱᱚᱛ ᱨᱮᱭᱟᱜ ᱦᱩᱜᱽᱞᱤ ᱦᱚᱱᱚᱛ ᱨᱮᱭᱟᱜ ᱰᱟᱱᱠᱩᱱᱤ ᱴᱚᱴᱷᱟ ᱠᱷᱚᱱ ᱢᱤᱫᱴᱟᱝ ᱵᱟᱝᱞᱟᱫᱮᱥᱤ ᱯᱟᱱᱛᱮ ᱧᱟᱢ ᱛᱟᱭᱚᱢ ᱢᱤᱫᱴᱟᱝ ᱥᱚᱨᱠᱟᱨᱤ, ᱢᱮᱱᱫᱚ ᱛᱤᱨᱞᱟᱹ ᱵᱩᱛᱷ ᱥᱛᱚᱨᱤᱭᱚ ᱟᱹᱢᱟᱹᱞᱤᱭᱟᱹ, ᱢᱮᱱᱫᱚ ᱵᱤᱮᱞᱳ ᱪᱟᱹᱴᱠᱤ ᱛᱮ ᱫᱟᱞ ᱠᱮᱫᱮᱭᱟᱭ ᱢᱤᱫ ᱦᱚᱲ ᱢᱮᱱᱛᱮ ᱚᱵᱷᱤᱡᱳᱜᱽ ᱨᱟᱠᱟᱵ ᱟᱠᱟᱱᱟ᱾ ᱡᱟᱦᱟᱸᱭ ᱥᱟᱱᱛᱟᱲ ᱜᱚᱜᱚ ᱦᱚᱲ ᱫᱟᱞ ᱦᱚᱪᱚ ᱟᱠᱟᱱᱟᱭ, ᱩᱱᱤᱭᱟᱜ ᱧᱩᱛᱩᱢ ᱠᱟᱱ ᱛᱟᱭᱟ ᱵᱤᱢᱞᱤ ᱴᱩᱰᱩ ᱦᱟᱸᱥᱫᱟ᱾ ᱟᱨ ᱱᱚᱣᱟ ᱵᱟᱵᱚᱛ ᱛᱮ ᱩᱱᱤ ᱛᱷᱟᱱᱟ ᱨᱮ ᱢᱤᱫᱴᱟᱝ ᱮᱯᱷᱟᱭᱟᱨ ᱦᱚᱸᱭ ᱫᱟᱨᱡᱽ ᱦᱚᱪᱚ ᱠᱟᱫᱟᱭ᱾ ᱵᱟᱝᱜᱟᱞ ᱯᱚᱱᱚᱛ ᱨᱮ ᱟᱹᱰᱤ ᱜᱟᱱ ᱴᱚᱴᱷᱟ ᱨᱮ ᱮᱥᱟᱭᱟᱨ ᱠᱟᱹᱢᱤ ᱦᱚᱨᱟ ᱪᱟᱞᱟᱜ ᱠᱟᱱᱟ᱾ ᱟᱨ ᱱᱚᱣᱟ ᱮᱥᱟᱭᱟᱨ ᱤᱫᱤ ᱠᱟᱛᱮ ᱜᱮ ᱢᱤᱫᱴᱟᱝ ᱢᱟᱨᱟᱝ ᱚᱵᱷᱤᱡᱳᱜᱽ ᱨᱟᱠᱟᱵᱚᱜ ᱠᱟᱱᱟ ᱦᱩᱜᱽᱞᱤ ᱠᱷᱚᱱᱟᱜ, ᱡᱟᱦᱟᱸ ᱨᱮ ᱵᱤᱮᱞᱳ ᱵᱤᱢᱞᱤ ᱴᱩᱰᱩ ᱱᱚᱣᱟᱭ ᱞᱟᱹᱭ ᱠᱟᱜᱼᱟ ᱡᱮ ᱮᱥᱟᱭᱟᱨ ᱵᱟᱵᱚᱛ ᱛᱮ ᱥᱩᱱᱟᱱᱤ ᱪᱟᱞᱟᱜ ᱠᱟᱱᱟ᱾ ᱟᱨ ᱱᱚᱣᱟ ᱵᱟᱵᱚᱛ ᱛᱮᱜᱮ ᱢᱤᱫᱴᱟᱝ ᱦᱚᱲ ᱡᱟᱦᱟᱸᱭᱟᱜ ᱧᱩᱛᱩᱢ ᱠᱟᱱᱟ ᱟᱵᱫᱩᱞ ᱨᱚᱦᱤᱢ ᱜᱟᱡᱤ, ᱱᱩᱭᱟᱜ ᱰᱚᱠᱩᱢᱮᱱᱴᱥ ᱧᱮᱞ ᱠᱟᱛᱮ ᱤᱧ ᱵᱟᱲᱟᱭ ᱧᱟᱢ ᱠᱮᱫᱟ ᱡᱮ ᱱᱩᱭ ᱫᱚ ᱵᱟᱝᱞᱟᱫᱮᱥᱤ ᱠᱟᱱᱟᱭ᱾ ᱟᱨ ᱱᱚᱣᱟ ᱵᱟᱵᱚᱛ ᱛᱮᱜᱮ ᱵᱤᱵᱟᱫ ᱮᱛᱚᱦᱚᱵ ᱮᱱᱟ, ᱡᱟᱦᱟᱸ ᱛᱟᱭᱚᱢ ᱤᱧ ᱱᱩᱭ ᱛᱩᱲᱩᱠ ᱠᱚᱲᱟ ᱤᱧ ᱮᱜᱮᱨ ᱥᱟᱶᱛᱮ ᱫᱟᱞ ᱠᱤᱫᱤᱧᱟᱭ᱾ 2002 ᱨᱮ ᱟᱵᱫᱩᱞ ᱨᱚᱦᱤᱢ ᱜᱟᱡᱤ ᱵᱟᱝᱞᱟᱫᱮᱥ ᱨᱮᱱ ᱵᱷᱟᱲᱟᱴᱤᱭᱟ ᱠᱟᱱᱟᱭ᱾ ᱩᱱᱤᱭᱟᱜ ᱱᱚᱰᱮ ᱧᱩᱛᱩᱢ ᱜᱮ ᱵᱟᱹᱱᱩᱜ ᱛᱟᱭᱟ᱾ ᱵᱟ, ᱩᱱᱤ ᱵᱚᱨᱫᱷᱚᱢᱟᱱ ᱨᱮᱱ ᱢᱤᱫᱴᱮᱱ ᱵᱷᱟᱲᱟ ᱠᱟᱛᱮ ᱜᱮ ᱟᱡ ᱨᱮᱱ ᱡᱟᱦᱟᱸᱭ ᱜᱟᱨᱡᱮᱱ ᱜᱮ ᱛᱤᱸᱜᱩ ᱟᱠᱟᱫ ᱠᱚᱣᱟᱭ, ᱜᱚᱜᱚ ᱦᱳᱠ ᱵᱟᱵᱟ ᱦᱳᱠ ᱛᱤᱸᱜᱩ ᱠᱟᱛᱮ ᱞᱤᱝᱠ ᱵᱮᱱᱟᱣ ᱠᱟᱛᱮ 5 ᱱᱚᱢᱵᱚᱨ ᱵᱩᱛᱷ ᱨᱮ, ᱯᱟᱨᱩᱞ ᱫᱤᱫᱤᱭᱟᱜ ᱵᱩᱛᱷ ᱨᱮ, ᱟᱨ ᱤᱧ ᱫᱚ 6 ᱱᱚᱢᱵᱚᱨ ᱵᱩᱛᱷ ᱨᱮᱱ ᱠᱟᱹᱱᱟᱹᱧ᱾ ᱩᱱᱤ ᱵᱟᱨ ᱵᱟᱨᱤᱧ ᱢᱮᱛᱟᱭ ᱠᱟᱱᱟ, "ᱯᱟᱨᱩᱞ ᱫᱤᱫᱤ, ᱱᱩᱭ ᱤᱧᱟᱹᱜ ᱚᱲᱟᱜ ᱯᱟᱥ ᱨᱮ ᱵᱟᱝᱞᱟᱫᱮᱥᱤ ᱠᱟᱱᱟᱭ, ᱩᱱᱤ ᱱᱚᱜᱼᱚᱭ ᱡᱮ ᱰᱩᱯᱞᱤᱠᱮᱴ ᱠᱟᱛᱮ ᱧᱩᱛᱩᱢᱮ ᱨᱟᱠᱟᱵ ᱟᱠᱟᱫ ᱛᱟᱭᱟᱭ ᱱᱚᱰᱮ, ᱠᱤᱱᱛᱩ ᱱᱚᱣᱟ ᱫᱚ ᱴᱷᱤᱠ ᱵᱟᱝ ᱦᱩᱭ ᱠᱟᱱᱟ᱾" ᱦᱮᱸ, ᱟᱫᱚ ᱱᱚᱰᱮ ᱨᱮᱱ ᱠᱟᱣᱩᱱᱥᱤᱞᱟᱨ ᱡᱟᱦᱟᱸᱭ ᱢᱩᱠᱷᱤᱭᱟᱹ, ᱩᱱᱤ ᱢᱤᱛᱟᱹᱧ ᱠᱟᱱᱟᱭ, "ᱱᱚᱰᱮ ᱠᱚᱵᱚᱨ ᱴᱚᱵᱚᱨᱮ ᱥᱟᱯᱷᱟᱭᱟᱭ, ᱟᱢ ᱫᱚ ᱪᱮᱫ ᱦᱚᱸ ᱟᱞᱚᱢ ᱨᱚᱲᱟ, ᱛᱟᱦᱮᱸ ᱦᱚᱪᱚᱱᱤᱡ ᱟᱢ᱾" ᱧᱤᱫᱟᱹ ᱵᱮᱲᱟᱭ ᱦᱚᱦᱚᱣᱟᱹᱧ ᱠᱟᱱᱟᱭ, BDO ᱨᱤᱧ ᱡᱟᱱᱟᱣ ᱟᱠᱟᱫ ᱛᱮ ᱢᱤᱛᱟᱹᱧ ᱠᱟᱱᱟᱭ, "ᱨᱚᱦᱤᱢᱤᱧ ᱦᱚᱦᱚᱣᱟᱭᱟ ᱟᱨ ᱟᱢᱟᱜ ᱮ ᱡᱟᱸᱜᱟ ᱡᱚᱴᱮᱫ ᱛᱟᱢᱟᱭ, ᱤᱠᱟᱹ ᱜᱤᱰᱤ ᱠᱟᱭ ᱢᱮ᱾" ᱟᱫᱚ ᱞᱟᱹᱭᱫᱟᱹᱧ, ᱱᱚᱣᱟ ᱠᱚ ᱠᱳᱱᱳ ᱦᱩᱭ ᱫᱟᱲᱮᱭᱟᱜᱼᱟ? ᱛᱮᱦᱮᱧ 19 ᱛᱟᱹᱨᱤᱠᱷ ᱠᱷᱚᱱ ᱛᱤᱱᱟᱹᱜ ᱛᱟᱹᱨᱤᱠᱷ ᱦᱩᱭᱱᱟ, ᱢᱤᱫ ᱫᱤᱱ ᱦᱚᱸ ᱦᱮᱡ ᱠᱟᱛᱮ ᱤᱧᱟᱹᱜ ᱠᱷᱚᱵᱚᱨ ᱵᱟᱢ ᱦᱟᱛᱟᱣ ᱞᱮᱫᱟ, ᱠᱷᱳᱡᱽ ᱠᱷᱚᱵᱚᱨ᱾ ᱵᱤᱢᱞᱤ ᱫᱤᱫᱤ, ᱛᱚ ᱡᱮ ᱟᱢᱮ ᱫᱟᱞ ᱟᱠᱟᱫ ᱢᱮᱭᱟᱭ ᱛᱮᱦᱮᱧ, ᱡᱮ ᱟᱢ BLO officer ᱠᱟᱱᱟᱢ, ᱡᱮ ᱱᱤᱱᱟᱹᱜ ᱫᱤᱱ ᱠᱳᱱᱳ ᱥᱟᱱᱛᱚᱱᱟᱢ ᱮᱢ ᱠᱟᱣᱫᱤᱧᱟ? ᱤᱧ ᱫᱚ ᱧᱤᱫᱟᱹ ᱫᱚ ᱵᱟᱹᱧ ᱪᱟᱞᱟᱜᱼᱟ, ᱤᱧᱟᱹᱜ ᱥᱮᱱᱴᱟᱨ ᱨᱮ, ᱤᱧᱟᱹᱜ ᱤᱥᱠᱩᱞ ᱨᱮ ᱦᱮᱡ ᱠᱟᱛᱮ ᱱᱩᱠᱩ ᱦᱚᱲ ᱠᱚ ᱥᱟᱹᱠᱷᱤ ᱠᱚ ᱮᱢ ᱠᱟᱫᱟ, ᱩᱱᱠᱩ ᱡᱷᱚᱛᱚ ᱦᱚᱲ ᱥᱟᱢᱟᱝ ᱨᱮ ᱤᱧ ᱴᱷᱮᱱ ᱤᱠᱟᱹᱭ ᱠᱚᱭ ᱢᱟᱭ ᱡᱮ ᱦᱮᱸ, ᱤᱧᱟᱹᱜ ᱵᱷᱩᱞ ᱦᱩᱭ ᱠᱟᱱᱟ ᱟᱢ ᱫᱟᱞ ᱠᱟᱛᱮ, ᱥᱮ ᱤᱧᱟᱹᱜ ᱱᱚᱣᱟ ᱠᱟᱛᱷᱟᱢ ᱟᱣᱩᱴ ᱠᱟᱜ ᱦᱚᱛᱮ ᱛᱮ᱾ ᱫᱮ ᱚᱱᱟᱜᱮ ᱛᱚᱨᱠᱚᱭᱮᱱᱟ᱾ ᱟᱵᱟᱨ ᱟᱡ ᱨᱮᱱ ᱵᱟᱹᱦᱩ ᱨᱤᱱᱟ ᱵᱮᱜᱚᱢᱮ ᱢᱤᱛᱟᱹᱧ ᱠᱟᱱᱟᱭ, "ᱥᱤᱜᱽᱜᱤᱨᱤ ᱪᱚᱞᱚ ᱠᱮᱥ ᱨᱟᱠᱟᱵ ᱢᱮ, ᱟᱨ ᱵᱟᱠᱷᱟᱡ ᱫᱚ ᱟᱢ ᱫᱚ ᱤᱧ ᱨᱮᱱ ᱵᱚᱠᱚᱧ ᱛᱟᱠᱚ ᱰᱟᱹᱝᱨᱤ ᱠᱚ ᱜᱮᱫ ᱠᱚᱣᱟ, ᱥᱤᱢ ᱠᱚ ᱜᱮᱫ ᱠᱚᱣᱟ, ᱠᱚᱥᱟᱭ ᱠᱟᱱᱟ ᱠᱚ, ᱵᱟᱞᱮ ᱟᱲᱟᱜ ᱢᱮᱭᱟ᱾ ᱟᱨ ᱟᱹᱞᱤᱧ ᱡᱩᱫᱤ ᱦᱟᱲᱟᱢ ᱵᱩᱰᱷᱤ ᱡᱤᱦᱟᱹᱞ ᱨᱮᱞᱤᱧ ᱪᱟᱞᱟᱣ ᱞᱮᱱᱠᱷᱟᱡ, ᱛᱟᱦᱚᱞᱮ ᱟᱢ ᱫᱚ, ᱪᱮᱫ ᱠᱚ ᱞᱟᱹᱭᱟ, ᱟᱢᱟᱜ ᱚᱲᱟᱜ ᱨᱮ ᱜᱤᱫᱽᱨᱟᱹ ᱯᱤᱫᱽᱨᱟᱹ ᱟᱨ ᱡᱟᱦᱟᱸᱭ ᱠᱚ ᱥᱟᱹᱠᱷᱤ ᱠᱟᱜ, ᱩᱱᱠᱩ ᱴᱷᱮᱱ ᱞᱮ ᱫᱚᱦᱚ ᱦᱚᱴᱚ ᱠᱟᱠᱚ᱾" ᱟᱸᱡᱚᱢ ᱠᱮᱫᱟ ᱯᱮ ᱵᱤᱢᱞᱤ ᱴᱩᱰᱩᱣᱟᱜ ᱠᱟᱛᱷᱟ, ᱡᱟᱦᱟᱸ ᱞᱮᱠᱟ ᱟᱭᱟᱜ ᱚᱵᱷᱤᱡᱳᱜᱽ ᱠᱟᱱ ᱛᱟᱭᱟ ᱡᱮ ᱱᱚᱣᱟ ᱫᱟᱞ ᱜᱷᱚᱴᱚᱱ ᱛᱟᱭᱚᱢ ᱤᱧ ᱛᱷᱟᱱᱟ ᱨᱮ FIR ᱤᱧ ᱫᱟᱨᱡᱽ ᱟᱠᱟᱫᱟ᱾ ᱥᱟᱶ ᱥᱟᱶᱛᱮ ᱵᱤᱢᱞᱤ ᱴᱩᱰᱩᱣᱟᱜ ᱱᱚᱣᱟ ᱦᱚᱸ ᱚᱵᱷᱤᱡᱳᱜᱽ ᱠᱟᱱ ᱛᱟᱭᱟ ᱡᱮ ᱤᱧ ᱛᱷᱟᱱᱟ ᱨᱮ ᱪᱟᱞᱟᱣ ᱠᱟᱛᱮ ᱵᱟᱨ ᱵᱟᱨ ᱪᱤᱴᱷᱤᱧ ᱮᱢ ᱮᱫᱟ, ᱢᱮᱱᱠᱷᱟᱱ ᱚᱱᱟ ᱨᱤᱥᱤᱵᱷᱤᱝ ᱨᱮᱭᱟᱜ ᱠᱚᱯᱤ ᱫᱚ ᱵᱟᱝ ᱠᱚ ᱤᱢᱟᱹᱧ ᱠᱟᱱᱟ᱾ ᱱᱚᱣᱟ ᱡᱟᱦᱟᱸ ᱰᱟᱱᱠᱩᱱᱤ ᱴᱚᱴᱷᱟ ᱨᱮ ᱱᱚᱣᱟ ᱡᱟᱦᱟᱸ ᱫᱟᱞ ᱛᱟᱯᱟᱢ ᱜᱷᱚᱴᱚᱱᱟ ᱦᱩᱭ ᱟᱠᱟᱱᱟ, ᱡᱟᱦᱟᱸ ᱨᱮ ᱢᱤᱫᱴᱟᱝ ᱵᱟᱝᱞᱟᱫᱮᱥᱤ ᱦᱚᱲ ᱵᱤᱢᱞᱤ ᱴᱩᱰᱩ ᱫᱟᱞ ᱟᱠᱟᱫᱮᱭᱟ, ᱡᱟᱦᱟᱸ ᱚᱵᱷᱤᱡᱳᱜᱽ ᱨᱟᱠᱟᱵ ᱠᱟᱱᱟ, ᱱᱚᱣᱟ ᱵᱟᱵᱚᱛ ᱛᱮ ᱚᱱᱟ ᱴᱚᱴᱷᱟ ᱨᱮᱱ ᱜᱮ ᱥᱩᱨ ᱥᱩᱯᱩᱨ ᱦᱚᱲ ᱠᱚᱣᱟᱜ ᱪᱮᱫ ᱞᱟᱹᱭ ᱠᱟᱱ ᱛᱟᱠᱚᱣᱟ, ᱟᱸᱡᱚᱢ ᱯᱮ᱾ আসলে মানে ওদের মানে পারিবারিক কিছু একটা সমস্যা হয়তো হয়েছিল। আমরা হঠাৎ করে এসে দেখছি মারপিট হচ্ছে, আমরা এসে ছাড়িয়ে দিয়ে দুজনকে দু সাইডে করে দিয়েছি, এই আর কিছু না। এবার, হ্যাঁ? কে মারছিল? মানে ওই ব্যাটা ছেলেটা এই এনার গায়ে হাত দিচ্ছিল আর কি, ঠিক আছে? যে অভিযোগ করছে, তা সে এনার গায়ে হাত তুলেছিল। কেন, কি বলছিল মারাত্মক কিছু বলছিল? না, ওইটা আমরা শুনিনি, ঠিক আছে? ওনাদের হয়তো পারিবারিক ব্যাপার, ওটা মানে ফ্যামিলি ম্যাটারের ব্যাপার কিছু, সেটা আমরা বলতে পারবো না। ᱮᱠᱟᱞ ᱱᱩᱠᱩ ᱫᱤᱠᱩ ᱜᱚᱜᱚ ᱦᱚᱲ ᱠᱚᱣᱟᱜ ᱟᱯᱮ ᱠᱟᱛᱷᱟ ᱯᱮ ᱟᱸᱡᱚᱢ ᱠᱮᱫᱟ᱾ ᱱᱩᱠᱩᱣᱟᱜ ᱞᱟᱹᱭ ᱠᱟᱱ ᱛᱟᱠᱚᱣᱟ ᱡᱮ ᱥᱟᱹᱨᱤᱜᱮ ᱱᱩᱭ ᱡᱟᱦᱟᱸᱭ ᱛᱩᱲᱩᱠ ᱠᱚᱲᱟ ᱢᱮᱱᱟᱭᱟ, ᱱᱩᱭ ᱥᱟᱱᱛᱟᱲ ᱜᱚᱜᱚ ᱦᱚᱲ ᱫᱚᱭ ᱫᱟᱞ ᱠᱟᱫᱮᱭᱟ᱾ ᱱᱚᱣᱟ ᱡᱟᱦᱟᱸ ᱫᱟᱞ ᱨᱮᱭᱟᱜ ᱜᱷᱚᱴᱚᱱ ᱜᱷᱚᱴᱟᱣ ᱠᱟᱱᱟ, ᱱᱚᱣᱟ ᱫᱟᱞ ᱜᱷᱚᱴᱚᱱ ᱵᱟᱵᱚᱛ ᱛᱮ ᱩᱱᱤ ᱛᱩᱲᱩᱠ ᱠᱚᱲᱟᱣᱟᱜ ᱞᱟᱹᱭ ᱠᱟᱱ ᱛᱟᱭᱟ ᱡᱮ ᱡᱟᱦᱟᱸ ᱤᱧ ᱪᱮᱛᱟᱱ ᱨᱮ ᱟᱨᱳᱯ ᱠᱚ ᱞᱟᱜᱟᱣ ᱫᱟ, ᱱᱚᱣᱟ ᱫᱚ ᱵᱟᱝ ᱥᱟᱹᱨᱤᱭᱟ, ᱤᱧ ᱫᱚ ᱩᱱᱤ ᱫᱚ ᱵᱟᱹᱧ ᱫᱟᱞ ᱠᱟᱫᱮᱭᱟ᱾ ᱢᱮᱱᱠᱷᱟᱱ ᱠᱩᱠᱞᱤ ᱨᱟᱠᱟᱵᱚᱜ ᱠᱟᱱᱟ ᱡᱮ ᱢᱤᱫᱴᱟᱝ ᱥᱟᱱᱛᱟᱲ ᱜᱚᱜᱚ ᱦᱚᱲ ᱪᱮᱠᱟᱛᱮ ᱱᱩᱭ ᱛᱩᱲᱩᱠ ᱠᱚᱲᱟᱭ ᱫᱟᱞ ᱠᱮᱫᱮᱭᱟᱭ? ᱱᱚᱣᱟ ᱜᱷᱚᱴᱚᱱᱟ ᱜᱷᱚᱴᱟᱣᱮᱱ ᱛᱟᱭᱚᱢ ᱱᱚᱣᱟ ᱠᱩᱠᱞᱤ ᱨᱟᱠᱟᱵᱚᱜ ᱠᱟᱱᱟ ᱡᱮ ᱪᱮᱫ ᱵᱟᱝᱜᱟᱞ ᱯᱚᱱᱚᱛ ᱨᱮ ᱥᱩᱨᱚᱠᱥᱤᱛ ᱵᱟᱹᱱᱩᱜ ᱠᱟᱜ ᱠᱚᱣᱟ ᱥᱟᱱᱛᱟᱲ ᱜᱚᱜᱚ ᱦᱚᱲ ᱠᱚ? ᱱᱩᱭ ᱡᱟᱦᱟᱸᱭ ᱵᱤᱢᱞᱤ ᱴᱩᱰᱩᱣᱟᱜ ᱚᱵᱷᱤᱡᱳᱜᱽ ᱠᱟᱱ ᱛᱟᱭᱟ ᱡᱮ ᱩᱱᱤ ᱵᱟᱝᱞᱟᱫᱮᱥᱤ ᱠᱟᱱᱟᱭ, ᱢᱮᱱᱠᱷᱟᱱ ᱩᱱᱤ ᱵᱟᱝᱞᱟᱫᱮᱥᱤ ᱠᱟᱱᱟ ᱥᱮ ᱵᱟᱝ ᱠᱟᱱᱟᱭ, ᱱᱚᱣᱟ ᱨᱮᱭᱟᱜ ᱛᱚᱡᱽᱵᱤᱡ ᱫᱚ ᱤᱞᱮᱠᱥᱚᱱ ᱠᱚᱢᱤᱥᱚᱱᱟᱨ ᱠᱚᱨᱟᱣᱟᱭ᱾ ᱢᱮᱱᱠᱷᱟᱱ ᱱᱚᱣᱟ ᱜᱷᱚᱴᱚᱱᱟ ᱧᱮᱞ ᱠᱟᱛᱮ ᱠᱩᱠᱞᱤ ᱨᱟᱠᱟᱵᱚᱜ ᱠᱟᱱᱟ ᱡᱮ ᱱᱩᱭ ᱡᱟᱦᱟᱸᱭ ᱛᱩᱲᱩᱠ ᱠᱚᱲᱟ ᱢᱮᱱᱟᱭᱟ, ᱱᱩᱭ ᱩᱱᱟᱹᱜ ᱯᱟᱣᱟᱨ ᱚᱠᱟᱨᱮ ᱧᱟᱢ ᱠᱮᱫᱟᱭ ᱡᱮ ᱢᱤᱫᱴᱟᱝ ᱥᱟᱱᱛᱟᱲ ᱜᱚᱜᱚ ᱦᱚᱲ ᱫᱟᱞᱮ ᱠᱟᱱᱟᱭ? ᱥᱟᱶ ᱥᱟᱶᱛᱮ ᱱᱚᱣᱟ ᱠᱩᱠᱞᱤ ᱦᱚᱸ ᱨᱟᱠᱟᱵᱚᱜ ᱠᱟᱱᱟ ᱡᱮ ᱵᱟᱝᱜᱟᱞ ᱯᱚᱱᱚᱛ ᱨᱮᱭᱟᱜ ᱟᱭᱤᱱ ᱠᱟᱹᱱᱩᱱ ᱪᱮᱛᱟᱱ ᱨᱮᱦᱚᱸ ᱱᱩᱭ ᱛᱩᱲᱩᱠ ᱠᱚᱲᱟᱣᱟᱜ ᱵᱚᱛᱚᱨ ᱵᱟᱹᱱᱩᱜᱼᱟ᱾ ᱦᱩᱜᱽᱞᱤ ᱠᱷᱚᱱᱟᱜ ᱚᱢᱚᱞ ᱪᱚᱠᱨᱚᱵᱚᱨᱛᱤᱭᱟᱜ ᱨᱤᱯᱳᱨᱴ, ᱴᱨᱟᱭᱤᱵᱽ ᱴᱤᱵᱷᱤ᱾